ᱫᱟ ᱵᱮᱴᱟ, ᱚᱠᱟ ᱥᱮᱫ ᱠᱷᱚᱱ ᱛᱮᱦᱮᱧ ᱫᱚ ᱤᱱᱟᱹᱜ ᱫᱩᱞᱟᱹᱲ ᱫᱚ ᱡᱟᱱᱟᱢ ᱮᱱᱟ? ᱵᱟᱵᱟ, ᱢᱤᱫᱴᱮᱡ ᱠᱩᱠᱞᱤ ᱞᱟᱹᱭᱟᱹᱧ ᱢᱮᱥᱮ᱾ ᱦᱮᱸ ᱵᱮᱴᱟ, ᱢᱟ ᱠᱩᱞᱤᱭᱤᱧ ᱢᱮ᱾ ᱠᱩᱠᱞᱤ ᱫᱚ ᱤᱧ ᱫᱚ ᱵᱟᱹᱧ ᱵᱟᱲᱟᱭᱟ ᱵᱟ, ᱟᱢ ᱜᱮ ᱞᱟᱹᱭᱟᱹᱧ ᱢᱮ᱾ ᱟᱢ ᱵᱟᱵᱟ ᱤᱧᱮᱢ ᱫᱷᱟᱢᱠᱟᱣᱤᱧᱟ? ᱠᱩᱠᱞᱤ ᱠᱩᱞᱤ ᱜᱮ ᱵᱟᱢ ᱵᱟᱲᱟᱭ ᱠᱷᱟᱡ ᱛᱮᱞᱟ ᱫᱚ ᱪᱤᱠᱟᱹᱧ ᱞᱟᱹᱭᱟᱢᱟ? ᱫᱮᱱ ᱴᱷᱮᱸᱜᱟ ᱱᱚᱛᱮ ᱯᱷᱤᱛᱩ, ᱠᱩᱠᱞᱤ ᱠᱩᱞᱤ ᱵᱟᱭ ᱵᱟᱲᱟᱭᱟ᱾ ᱟᱢ ᱫᱚ ᱴᱷᱮᱸᱜᱟ ᱫᱚ ᱪᱮᱫ ᱞᱟᱹᱜᱤᱫ ᱦᱟᱞᱟᱝ ᱠᱮᱫᱟ ᱵᱚᱠᱟ? ᱟᱢ ᱛᱮᱜᱮᱢ ᱫᱟᱞᱚᱜ ᱞᱟᱹᱜᱤᱫ? ᱵᱟᱝ᱾ ᱪᱮᱫ ᱮᱸᱰᱮᱠᱷᱟᱱ ᱤᱧᱮᱢ ᱫᱟᱞᱤᱧ ᱞᱟᱹᱜᱤᱫ? ᱢᱟ ᱫᱟᱞ ᱜᱚᱡᱤᱧ ᱢᱮ, ᱢᱟ ᱫᱟᱞ ᱜᱚᱡᱤᱧ ᱢᱮ, ᱢᱟ᱾ ᱵᱟᱝ ᱵᱟ, ᱵᱟᱹᱧ ᱫᱟᱞ ᱜᱚᱡ ᱢᱮᱭᱟ ᱵᱟ᱾ ᱫᱟᱞ ᱜᱚᱡᱤᱧ ᱢᱮ᱾ ᱵᱟᱝ ᱵᱟ᱾ ᱪᱤᱠᱟᱹᱭ ᱞᱟᱹᱜᱤᱫ ᱮᱸᱰᱮᱠᱷᱟᱱ ᱴᱷᱮᱸᱜᱟ ᱫᱚᱢ ᱦᱟᱞᱟᱝ ᱠᱮᱫᱟ? ᱜᱟᱹᱭ ᱜᱩᱯᱤᱧ ᱪᱟᱞᱟᱜ ᱞᱟᱹᱜᱤᱫ ᱵᱟ᱾ ᱜᱟᱹᱭ ᱫᱚ ᱦᱮᱱᱟᱜ ᱠᱚ ᱛᱟᱵᱚᱱᱟ ᱵᱚᱠᱟ, ᱥᱟᱱᱟᱢᱤᱧ ᱟᱹᱠᱷᱨᱤᱧ ᱪᱟᱵᱟ ᱠᱮᱫ ᱠᱚ᱾ ᱦᱮᱸ? ᱟᱹᱠᱷᱨᱤᱧ ᱪᱟᱵᱟ ᱠᱮᱫ ᱠᱚᱣᱟ? ᱤᱧ ᱢᱟ ᱦᱟᱱᱟ ᱵᱟᱯᱞᱟ ᱚᱲᱟᱜ, ᱱᱚᱣᱟ ᱵᱟᱯᱞᱟ ᱚᱲᱟᱜ ᱡᱷᱤᱞᱟᱹᱝ ᱡᱷᱚᱞᱟᱝ ᱪᱟᱞᱟᱜ ᱛᱮᱜᱤᱧ ᱛᱟᱦᱮᱱ᱾ ᱱᱮ ᱵᱟ ᱮᱸᱰᱮᱠᱷᱟᱱ ᱴᱷᱮᱸᱜᱟ ᱫᱚ᱾ ᱛᱤᱱ ᱨᱮᱦᱚᱸᱢ ᱧᱮᱞᱮᱭᱟ, ᱮᱠᱫᱚᱢ ᱟᱡ ᱵᱟᱵᱟ ᱜᱮ ᱢᱟᱡᱟᱠᱮᱭᱟ᱾